ᱱᱚᱜᱼᱚᱭ ᱥᱟᱱᱟᱢ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱲᱤᱭᱟᱹ ᱠᱩᱨᱟᱹ ᱦᱩᱭᱩᱜ ᱠᱟᱱᱟ᱾ ᱱᱚᱣᱟ ᱱᱟᱦᱟᱜ ᱯᱤᱴᱷᱟᱹ ᱨᱮ ᱢᱮᱥᱟ ᱦᱩᱭᱩᱜᱼᱟ᱾ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱜᱼᱚᱭ 4 ᱠᱚᱯ ᱦᱚᱞᱚᱝ ᱤᱧ ᱤᱫᱤ ᱠᱟᱜᱼᱟ ᱟᱨ 3 ᱠᱚᱯ ᱱᱚᱣᱟ ᱨᱮ ᱦᱩᱭᱩᱜ ᱠᱟᱱᱟ ᱥᱩᱡᱤ ᱟᱨ ᱢᱤᱫᱴᱟᱝ ᱱᱚᱲᱤᱭᱟᱹ ᱠᱩᱨᱟᱹᱣ ᱠᱟᱛᱮ ᱱᱚᱣᱟ ᱨᱮᱧ ᱮᱢ ᱠᱟᱜᱼᱟ᱾ ᱟᱨ ᱱᱚᱣᱟ ᱨᱮ ᱯᱟᱱ ᱢᱩᱦᱨᱤ ᱢᱮᱥᱟ ᱠᱟᱜ ᱟᱹᱧ, ᱟᱨ ᱚᱞᱯᱚ ᱦᱚᱸ ᱠᱚᱢ ᱧᱚᱜ ᱜᱮ᱾ ᱤᱱᱟᱹ ᱯᱚᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱵᱟᱫᱟᱢ, ᱱᱚᱣᱟᱧ ᱢᱮᱥᱟᱭᱮᱫᱼᱟ᱾ ᱛᱟᱨᱯᱚᱨᱮ ᱪᱤᱱᱤ ᱱᱚᱜᱼᱚ ᱱᱚᱣᱟᱧ ᱤᱫᱤ ᱠᱟᱜᱼᱟ, ᱱᱚᱣᱟᱧ ᱢᱮᱥᱟᱭᱮᱫᱼᱟ᱾ ᱱᱚᱣᱟᱧ ᱢᱮᱥᱟᱭᱮᱫᱼᱟ, ᱛᱟᱨᱯᱚᱨᱮᱧ ᱯᱷᱮᱸᱴᱟᱣ ᱠᱮᱜᱼᱟ, ᱯᱷᱮᱸᱴᱟᱣᱮᱫᱼᱟ, ᱯᱷᱮᱸᱴᱟᱣ ᱠᱮᱜᱼᱟᱹᱧ᱾ ᱱᱚᱣᱟ ᱨᱮ ᱠᱤᱪᱷᱩ ᱫᱟᱜ ᱤᱧ ᱮᱢᱟᱜ ᱠᱟᱱᱟ ᱱᱟᱦᱟᱜ, ᱫᱟᱜ ᱮᱢ ᱠᱟᱛᱮᱧ ᱯᱷᱮᱸᱴᱟᱣᱮᱫᱼᱟ᱾ ᱫᱟᱜ ᱤᱧ ᱮᱢᱟᱜ, ᱫᱩᱞᱟᱜᱼᱟ, ᱯᱷᱮᱴᱟᱣᱮᱫᱼᱟ᱾ ᱱᱚᱝᱠᱟᱭᱮᱱᱟ᱾ ᱟᱨ ᱠᱟᱹᱡ ᱫᱟᱜ ᱫᱩᱞᱟᱜ ᱢᱮ᱾ ᱛᱤᱱ ᱵᱷᱳᱨ ᱟᱹᱣᱨᱤ ᱱᱚᱣᱟ ᱡᱚᱛᱚ ᱟᱹᱣᱨᱤ ᱢᱮᱞᱴ ᱪᱟᱵᱟᱜᱼᱟ ᱡᱚᱛᱚ, ᱤᱱ ᱵᱷᱳᱨᱮᱢ ᱤᱭᱟᱹᱭᱟ, ᱫᱟᱜ ᱮᱢ ᱫᱩᱞᱟᱜᱼᱟ᱾ ᱟᱨ ᱠᱟᱹᱡ, ᱱᱚᱣᱟ ᱫᱚ ᱦᱟᱸᱜ ᱞᱚᱞᱚ ᱫᱟᱜ ᱠᱟᱱᱟ, ᱞᱚᱞᱚ ᱫᱟᱜ ᱤᱧ ᱤᱫᱤᱭᱮᱫᱼᱟ᱾ ᱱᱚᱝᱠᱟ ᱯᱷᱮᱴᱟ ᱯᱩᱨᱟᱹ ᱢᱮᱞᱴ ᱪᱟᱵᱟᱜᱼᱟ ᱡᱚᱛᱚ᱾ ᱦᱟᱯᱮ, ᱦᱟᱯᱮ, ᱦᱟᱯᱮ᱾ ᱱᱚᱜᱼᱚᱭ ᱢᱮᱞᱴ ᱪᱟᱵᱟᱜᱼᱟ ᱡᱚᱛᱚ᱾ ᱱᱚᱣᱟ ᱯᱩᱨᱟᱹ ᱢᱮᱞᱴ ᱪᱟᱵᱟᱜᱼᱟ᱾ ᱱᱚᱝᱠᱟ ᱯᱩᱨᱟᱹᱧ ᱢᱮᱞᱴ ᱪᱟᱵᱟ ᱠᱮᱜᱼᱟ ᱡᱚᱛᱚ ᱚᱱᱟ ᱦᱚᱞᱚᱝ ᱤᱭᱟᱹ ᱠᱚ᱾ ᱱᱚᱣᱟ ᱯᱮ ᱧᱮᱞᱮᱜᱼᱟ ᱱᱤᱛᱚᱜ ᱯᱩᱨᱟᱹ ᱢᱮᱞᱴ ᱪᱟᱵᱟᱭᱮᱱᱟ᱾ ᱦᱳᱭ, ᱱᱤᱛᱚᱜ ᱯᱩᱨᱟᱹ ᱢᱮᱞᱴ ᱪᱟᱵᱟᱭᱮᱱᱟ᱾ ᱟᱨ ᱱᱚᱣᱟ ᱫᱚ ᱱᱤᱛᱚᱜ ᱵᱚ ᱪᱤᱠᱟᱹᱭᱟ, ᱚᱫᱷ ᱜᱷᱚᱱᱴᱮ ᱠᱷᱚᱱ 45 ᱢᱤᱱᱤᱴ ᱱᱚᱣᱟ ᱦᱟᱹᱨᱩᱵ ᱠᱟᱛᱮ ᱵᱚ ᱫᱚᱦᱚ ᱠᱟᱜᱼᱟ᱾ ᱤᱱᱟᱹ ᱯᱚᱨᱮ ᱱᱚᱜᱼᱚᱭ ᱞᱮ ᱦᱟᱹᱨᱩᱵ ᱠᱮᱜᱼᱟ ᱱᱚᱣᱟ ᱫᱚ᱾ ᱱᱚᱣᱟ ᱛᱟᱦᱮᱱᱟ ᱚᱫᱷ ᱜᱷᱚᱱᱴᱟ ᱠᱷᱚᱱ 45 ᱢᱤᱱᱤᱴ ᱵᱷᱤᱛᱤᱨ᱾ ᱤᱱᱟᱹ ᱯᱚᱨᱮ ᱱᱟᱦᱟᱜ ᱟᱨᱦᱚᱸ ᱢᱮᱱᱟᱜᱼᱟ᱾ ᱱᱤᱛᱚᱜ ᱯᱮ ᱧᱮᱞ ᱫᱟᱲᱮᱭᱟᱜ ᱠᱟᱱᱟ, ᱚᱫᱷ ᱜᱷᱚᱱᱴᱟ ᱠᱷᱚᱱ 45 ᱢᱤᱱᱤᱴ ᱵᱷᱤᱛᱤᱨ ᱦᱩᱭ ᱟᱠᱟᱱᱟ᱾ ᱟᱨ ᱢᱤᱫᱴᱟᱝ ᱵᱟᱹᱴᱤ ᱨᱮ ᱥᱩᱱᱩᱢ, ᱟᱨ ᱛᱟᱨᱯᱚᱨᱮ ᱚᱱᱟ ᱪᱮᱛᱟᱱ ᱨᱮ ᱱᱚᱣᱟᱧ ᱞᱩ ᱠᱟᱜᱼᱟ᱾ ᱞᱩ ᱠᱟᱛᱮ ᱱᱚᱜᱼᱚᱭ ᱱᱚᱝᱠᱟ ᱥᱚᱢᱟᱱ ᱠᱟᱱᱟ᱾ ᱛᱟᱨᱯᱚᱨᱮ ᱱᱚᱰᱮ ᱫᱟᱜ ᱤᱧ ᱮᱢ ᱠᱟᱜᱼᱟ ᱚᱱᱟ ᱤᱭᱟᱹ ᱨᱮ, ᱰᱮᱠᱪᱤ ᱨᱮ᱾ ᱛᱟᱨᱯᱚᱨᱮ ᱱᱚᱣᱟᱧ ᱫᱚᱦᱚᱭᱟ ᱚᱱᱟ ᱪᱮᱛᱟᱱ ᱨᱮ᱾ ᱧᱮᱞ ᱯᱮ, ᱧᱮᱞ ᱯᱮ, ᱱᱤᱛᱚᱜ ᱫᱚ ᱱᱚᱣᱟᱧ ᱛᱮᱱ ᱠᱟᱜ ᱠᱟᱱᱟ᱾ ᱛᱟᱨᱯᱚᱨᱮ ᱱᱚᱣᱟᱧ ᱛᱮᱱ ᱠᱟᱜ ᱠᱟᱱᱟ᱾ ᱛᱟᱦᱮᱸᱭᱮᱱᱟ ᱱᱚᱣᱟ᱾ ᱫᱟᱜ ᱞᱚᱞᱚ ᱞᱮᱱᱠᱷᱟᱱ ᱦᱮᱰᱮᱡᱚᱜᱼᱟ, ᱜᱚᱨᱚᱢᱚᱜᱼᱟ, ᱞᱚᱞᱚᱜᱼᱟ᱾ ᱱᱚᱜᱼᱚᱭ ᱯᱮ ᱧᱮᱞᱮᱜᱼᱟ ᱱᱤᱛᱚᱜ ᱯᱤᱴᱷᱟᱹ ᱦᱩᱭᱮᱱᱟ, ᱱᱚᱜᱼᱚ ᱱᱚᱝᱠᱟ ᱥᱟᱹᱠᱤᱛ ᱮᱱᱟ᱾ ᱟᱨ ᱡᱚᱢ ᱞᱮᱜᱮ ᱵᱚ ᱪᱮᱫ ᱞᱮᱠᱟ ᱴᱮᱥᱴᱤ ᱵᱩᱡᱷᱟᱹᱜ ᱠᱟᱱᱟ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱯᱤᱴᱷᱟᱹ ᱥᱟᱹᱠᱤᱛ ᱠᱟᱛᱮ ᱱᱚᱝᱠᱟ ᱜᱮᱫ ᱠᱮᱪᱟᱜ ᱟᱠᱟᱫ ᱞᱮ ᱱᱟᱦᱟᱜ, ᱛᱟᱞᱟᱛᱮ ᱠᱷᱩᱸᱰᱤ ᱠᱷᱩᱸᱰᱤ ᱠᱟᱱᱟ᱾ ᱟᱨ ᱱᱚᱜᱼᱚᱭ ᱯᱮ ᱧᱮᱞᱮᱜᱼᱟ, ᱱᱤᱛᱚᱜ ᱫᱚ ᱠᱟᱹᱡ ᱵᱚ ᱴᱮᱥᱴ ᱧᱚᱜ ᱞᱮᱜᱮ ᱥᱮ ᱚᱠᱟ ᱞᱮᱠᱟ ᱵᱩᱡᱷᱟᱹᱜ ᱠᱟᱱᱟ᱾ ᱟᱪᱪᱷᱟ᱾ ᱟᱹᱰᱤ ᱪᱚᱨᱚᱠ ᱥᱤᱵᱤᱞ ᱠᱟᱱᱟ᱾ ᱟᱹᱰᱤ ᱪᱚᱨᱚᱠ ᱥᱤᱵᱤᱞ ᱠᱟᱱᱟ᱾ ᱱᱮᱛᱟᱨ ᱠᱷᱩᱵ ᱜᱷᱟᱹᱲᱤᱡ ᱫᱚ ᱡᱚᱢᱟᱜ ᱠᱚ ᱫᱟᱞᱟᱢ ᱞᱮᱠᱷᱟᱱ᱾ ᱯᱩᱨᱟᱹ ᱴᱮᱥᱴᱤ᱾ ᱱᱤᱛᱚᱜ ᱯᱤᱴᱷᱟᱹ ᱠᱚᱢᱟ ᱵᱚ ᱡᱚᱢ ᱠᱮᱜᱼᱟ, ᱵᱟᱝᱟ, ᱤᱧ ᱜᱤᱧ ᱡᱚᱢ ᱠᱮᱜᱼᱟ᱾ ᱯᱤᱴᱷᱟᱹ ᱠᱚᱢᱟᱧ ᱡᱚᱢ ᱠᱮᱜᱼᱟ, ᱟᱹᱰᱤ ᱥᱤᱵᱤᱞ ᱜᱮ᱾ ᱟᱪᱪᱷᱟ, ᱱᱤᱛᱚᱜ ᱫᱚ ᱟᱨ ᱵᱟᱹᱲᱛᱤ ᱵᱟᱹᱧ ᱞᱟᱹᱭᱟ, ᱱᱤᱱᱟᱹ ᱠᱚ ᱢᱮᱱ ᱠᱟᱛᱮᱫ ᱜᱮ᱾ ᱟᱨ ᱱᱚᱣᱟ ᱪᱮᱱᱮᱞ ᱱᱤᱛ ᱫᱷᱟᱹᱵᱤᱡ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨᱦᱚᱸ ᱚᱱᱠᱟ ᱜᱮ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱥᱠᱨᱤᱱ ᱛᱤᱧ ᱦᱤᱡᱩᱜᱼᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾